ᱦᱳᱭ ᱜᱟᱛᱮ ᱠᱚ, ᱫᱩᱢᱠᱟ ᱠᱷᱚᱡ ᱞᱮ ᱨᱩᱣᱟᱹᱲ ᱠᱟᱱ ᱚᱠᱛᱮ ᱨᱮᱜᱮ ᱟᱞᱮ ᱞᱮ ᱦᱩᱫᱤᱥ ᱠᱮᱫᱟ, ᱪᱮᱫᱟᱜ ᱵᱟᱝ ᱥᱴᱮᱯᱷᱟᱱᱟᱜ ᱚᱲᱟᱜ ᱦᱚᱸ ᱧᱮᱞ ᱟᱹᱜᱩᱭ ᱦᱩᱭᱩᱜᱼᱟ, ᱴᱷᱤᱠ ᱜᱮᱭᱟ? ᱟᱫᱚ ᱱᱚᱣᱟ ᱫᱩᱢᱠᱟ ᱟᱨ ᱡᱷᱟᱲᱠᱷᱚᱸᱰ ᱞᱮᱠᱟᱱ ᱫᱤᱥᱚᱢ ᱡᱩᱫᱤ ᱟᱭᱟᱜ ᱥᱮᱨᱮᱧ ᱛᱮ, ᱟᱭᱟᱜ ᱟᱲᱟᱝ ᱛᱮ ᱦᱚᱲᱟᱜ ᱢᱚᱱᱮ ᱡᱤᱛᱟᱹᱣ ᱠᱟᱫᱟ ᱟᱨ ᱩᱱᱠᱩᱣᱟᱜ ᱢᱚᱱᱮ ᱨᱮ ᱢᱮᱱᱟᱭᱟ ᱟᱨ ᱟᱞᱮ ᱡᱚᱛᱚ ᱦᱚᱲᱟᱜ ᱢᱚᱱᱮ ᱨᱮ ᱢᱮᱱᱟᱭᱟ, ᱚᱱᱟ ᱤᱭᱟᱹ ᱛᱮᱞᱮ ᱦᱩᱫᱤᱥ ᱠᱮᱫᱟ ᱩᱱᱤᱭᱟᱜ ᱚᱲᱟᱜ ᱧᱮᱞ ᱤᱫᱤ ᱡᱟᱹᱨᱩᱲ ᱠᱟᱱᱟ, ᱚᱠᱟ ᱴᱷᱟᱹᱭ ᱨᱮ ᱢᱮᱱᱟᱜ ᱛᱟᱭᱟ, ᱴᱷᱤᱠ ᱜᱮᱭᱟ? ᱟᱫᱚ ᱱᱤᱛᱚᱜ ᱫᱚ ᱢᱮᱱᱟᱜ ᱞᱮᱭᱟ ᱯᱷᱩᱞᱳ ᱡᱷᱟᱱᱳ ᱪᱚᱠ ᱨᱮ ᱢᱮᱱᱟᱜ ᱞᱮᱭᱟ, ᱴᱷᱤᱠ ᱜᱮᱭᱟ? ᱟᱨ ᱦᱟᱱᱟ ᱥᱤᱫᱷᱟᱹ ᱨᱳᱰ ᱧᱮᱞᱚᱜ ᱠᱟᱱ, ᱚᱱᱟ ᱫᱚ ᱟᱞᱮ ᱯᱟᱹᱠᱩᱲ ᱪᱟᱞᱟᱜ ᱨᱳᱰ ᱦᱩᱭᱱᱟ᱾ ᱟᱨ ᱱᱚᱣᱟ ᱥᱟᱨ ᱜᱮ, ᱟᱨ ᱱᱤᱭᱟᱹ ᱥᱟᱨ ᱨᱳᱰ ᱫᱚ ᱥᱴᱮᱯᱷᱟᱱᱟᱜ ᱚᱲᱟᱜ ᱠᱚ ᱞᱟᱹᱭᱫᱟ ᱢᱮᱱᱟᱜᱼᱟ, ᱴᱷᱤᱠ ᱜᱮᱭᱟ? ᱟᱫᱚᱞᱮ ᱪᱟᱞᱟᱜ ᱠᱟᱱᱟ, ᱟᱨ ᱟᱯᱮ ᱦᱚᱸ ᱠᱚᱱᱴᱤᱱᱤᱭᱩ ᱨᱮ ᱛᱟᱦᱮᱱ ᱯᱮ, ᱟᱨ ᱟᱯᱮ ᱦᱚᱸᱧ ᱱᱚᱣᱟ ᱵᱷᱤᱰᱤᱭᱳ ᱢᱟᱫᱽᱫᱷᱚᱢ ᱦᱚᱛᱮᱛᱮ ᱟᱯᱮ ᱦᱚᱸᱧ ᱧᱮᱞ ᱦᱚᱪᱚ ᱯᱮᱭᱟ᱾ ᱧᱮᱞ ᱯᱮ ᱵᱚᱭᱦᱟ ᱠᱚ, ᱚᱱᱟ ᱫᱚ ᱯᱷᱩᱞᱳ ᱡᱷᱟᱱᱳ ᱪᱚᱠ ᱠᱟᱱᱟ, ᱟᱨ ᱦᱚᱸ ᱚᱱᱛᱮ ᱜᱮᱞᱮ ᱪᱟᱞᱟᱜ ᱞᱟᱹᱜᱤᱫ, ᱴᱷᱤᱠ ᱜᱮᱭᱟ? ᱟᱨ ᱟᱯᱮ ᱞᱟᱭᱤᱵᱷ ᱨᱮ ᱛᱟᱦᱮᱱ ᱯᱮ᱾ ᱟᱠᱷᱤᱨ ᱵᱚᱭᱦᱟ ᱠᱚ, ᱥᱮᱴᱮᱨ ᱟᱠᱟᱱᱟᱞᱮ ᱥᱴᱮᱯᱷᱟᱱᱟᱜ ᱚᱲᱟᱜ, ᱴᱷᱤᱠ ᱜᱮᱭᱟ? ᱟᱨ ᱱᱚᱸᱰᱮ ᱠᱷᱚᱡ ᱫᱚ ᱦᱟᱱᱮ ᱟᱹᱰᱤ ᱥᱟᱺᱜᱤᱧ ᱨᱮ ᱧᱮᱞᱚᱜ ᱠᱟᱱᱟ᱾ ᱧᱮᱞ ᱛᱟᱵᱚᱱ ᱯᱮ ᱦᱟᱱᱮ᱾ ᱟᱨ ᱧᱮᱞ ᱟᱹᱜᱩᱭᱟᱞᱮ, ᱟᱨ ᱟᱯᱮ ᱦᱚᱸᱧ ᱩᱫᱩᱜ ᱟᱯᱮᱭᱟ, ᱴᱷᱤᱠ ᱜᱮᱭᱟ? ᱟᱨ ᱦᱟᱱᱮ ᱦᱟᱱᱛᱮ ᱫᱚ ᱧᱮᱞ ᱯᱮ, ᱦᱟᱱᱮ ᱵᱩᱨᱩ, ᱟᱹᱰᱤ ᱢᱚᱡᱽ ᱱᱟᱡᱟᱨᱟ ᱧᱮᱞᱚᱜ ᱠᱟᱱᱟ᱾ ᱟᱨ ᱴᱷᱤᱠ ᱜᱮᱭᱟ, ᱛᱚᱵᱮ ᱫᱮᱞᱟ ᱵᱚᱱ ᱧᱮᱞ ᱠᱟᱜ ᱞᱮᱜᱮ᱾ ᱵᱚᱭᱦᱟ ᱠᱚ, ᱪᱟᱞᱟᱜ ᱦᱩᱭᱩᱜ ᱠᱟᱱᱟ, ᱵᱷᱤᱛᱨᱤ ᱥᱮᱫ ᱵᱚᱞᱚ ᱦᱩᱭᱩᱜ ᱠᱟᱱᱟ, ᱴᱷᱤᱠ ᱜᱮᱭᱟ? ᱟᱫᱚ ᱩᱱᱟᱹᱜ ᱠᱚᱱᱯᱷᱟᱨᱢ ᱫᱚ ᱵᱟᱹᱧ ᱵᱩᱡᱽ ᱫᱟᱲᱮᱭᱟᱜ ᱠᱟᱱᱟ ᱩᱱᱤ ᱚᱲᱟᱜ ᱠᱟᱱᱟ ᱥᱮ ᱵᱟᱝ ᱠᱟᱱᱟ, ᱴᱷᱤᱠ ᱜᱮᱭᱟ? ᱠᱩᱞᱤ ᱠᱚ ᱦᱩᱭᱩᱜᱼᱟ᱾ ᱟᱪᱪᱷᱟ, ᱧᱮᱞ ᱛᱟᱵᱚᱱ ᱯᱮ ᱵᱚᱭᱦᱟ ᱠᱚ, ᱱᱚᱜᱼᱚ ᱱᱚᱣᱟ ᱠᱟᱱ ᱜᱮᱭᱟ ᱥᱴᱮᱯᱷᱟᱱ ᱫᱟᱫᱟ ᱚᱲᱟᱜ ᱫᱚ, ᱴᱷᱤᱠ ᱜᱮᱭᱟ? ᱚᱠᱚᱭ ᱫᱚ ᱥᱤᱝᱜᱟᱨ ᱠᱟᱱᱟᱭ ᱱᱚᱣᱟ ᱫᱩᱢᱠᱟ, ᱟᱵᱚ ᱥᱟᱱᱛᱟᱲ ᱯᱟᱨᱜᱟᱱᱟ ᱨᱮᱭᱟᱜ ᱡᱚᱛᱚ ᱡᱟᱭᱜᱟ ᱨᱮ ᱟᱭᱟᱜ ᱧᱩᱛᱩᱢᱮ ᱯᱟᱥᱱᱟᱣ ᱠᱟᱜᱼᱟ᱾ ᱦᱮᱡ ᱜᱚᱫᱚᱜ ᱵᱮᱱ᱾ ᱴᱷᱤᱠ ᱜᱮᱭᱟ ᱵᱚᱭᱦᱟ ᱠᱚ, ᱟᱨ ᱵᱷᱤᱛᱨᱤ ᱞᱮ ᱪᱟᱞᱟᱜ ᱠᱟᱱᱟ, ᱪᱮᱫ ᱠᱚ ᱪᱤᱠᱟᱹᱭᱫᱟ ᱵᱟᱠᱚ ᱪᱤᱠᱟᱹᱭᱫᱟ, ᱴᱷᱤᱠ ᱜᱮᱭᱟ, ᱧᱟᱯᱟᱢ ᱨᱮᱭᱟᱜ ᱞᱮ ᱠᱩᱨᱩᱢᱩᱴᱩᱭᱮᱫᱟ᱾ ᱟᱨ ᱛᱷᱚᱲᱟ ᱡᱟᱱᱠᱟᱨᱤ ᱦᱟᱛᱟᱣ ᱟᱞᱮ, ᱢᱤᱫ ᱵᱟᱨ ᱠᱟᱛᱷᱟ ᱩᱱᱤ ᱥᱚᱸᱜᱮ ᱨᱚᱯᱚᱲ ᱨᱮᱭᱟᱜ ᱞᱮ ᱠᱩᱨᱩᱢᱩᱴᱩᱭᱟ, ᱴᱷᱤᱠ ᱜᱮᱭᱟ? ᱡᱩᱫᱤ ᱜᱟᱞᱢᱟᱨᱟᱣ ᱦᱩᱭᱩᱜ ᱠᱷᱟᱱ, ᱨᱚᱯᱚᱲ ᱦᱩᱭᱩᱜ ᱠᱷᱟᱱ ᱟᱹᱰᱤ ᱢᱚᱡᱽ᱾ ᱫᱮᱞᱟ ᱥᱮ ᱵᱷᱤᱛᱨᱤ ᱥᱮᱫ ᱵᱚᱱ ᱪᱟᱞᱟᱣ ᱞᱮᱱ ᱜᱮ᱾ ᱦᱟᱭ ᱜᱟᱛᱮ ᱠᱚ, ᱦᱟᱭ ᱵᱚᱭᱦᱟ ᱠᱚ, ᱟᱞᱮ ᱥᱴᱤᱯᱷᱟᱱ ᱫᱟᱫᱟ ᱥᱚᱸᱜᱮ ᱧᱟᱯᱟᱢᱚᱜ ᱨᱮᱭᱟᱜ ᱞᱮ ᱠᱩᱨᱩᱢᱩᱴᱩᱭᱟ᱾ ᱟᱫᱚ ᱩᱱᱤ ᱥᱚᱸᱜᱮ ᱧᱟᱯᱟᱢ ᱠᱟᱛᱮ ᱛᱷᱚᱲᱟ ᱜᱟᱱ ᱜᱟᱞᱢᱟᱨᱟᱣ ᱨᱚᱯᱚᱲ ᱨᱮᱭᱟᱜ ᱞᱮ ᱠᱩᱨᱩᱢᱩᱴᱩᱭᱟ᱾ ᱟᱨ ᱟᱯᱮ ᱦᱚᱸ ᱱᱚᱣᱟ ᱵᱷᱤᱰᱤᱭᱳ ᱦᱚᱛᱮᱡ ᱛᱮ ᱩᱱᱤ ᱥᱟᱶ ᱛᱮᱞᱮ ᱧᱟᱯᱟᱢ ᱦᱚᱪᱚ ᱯᱮᱭᱟ, ᱴᱷᱤᱠ ᱜᱮᱭᱟ? ᱟᱨ ᱟᱯᱮ ᱞᱟᱭᱤᱵᱷ ᱨᱮ ᱛᱟᱦᱮᱱ ᱛᱟᱵᱚᱱ ᱯᱮ, ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱟᱞᱮ ᱵᱷᱤᱛᱨᱤ ᱥᱮᱫ ᱞᱮ ᱵᱚᱞᱚᱜ ᱠᱟᱱᱟ᱾ Yeah. Bring you up. Yeah, come on. 때를 또 나를 와바뀌게 한 건 너. 나를 거울 앞에서 서성이게 만들어버린 너. 예전엔 화장도 안 하고 대충 입던 나인데 이젠 어울리는 옷에 관심이 더 생겼어. ᱦᱮᱸ, ᱡᱚᱦᱟᱨ ᱜᱟᱛᱮ ᱠᱚ, ᱛᱟᱦᱞᱮ ᱵᱚᱞᱚᱜ ᱠᱟᱱᱟ ᱱᱚᱜᱼᱚᱭ, ᱛᱟᱦᱞᱮ ᱵᱚᱞᱚᱜ ᱠᱟᱱᱟ ᱱᱚᱜᱼᱚᱭ, ᱴᱷᱤᱠ ᱜᱮᱭᱟ᱾ ᱱᱚᱜᱼᱚᱭ ᱵᱚᱞᱚᱜ ᱠᱟᱱᱟᱞᱮ᱾ ᱱᱩᱠᱤᱱ ᱫᱚ ᱠᱟᱹᱢᱤᱭᱟᱹ ᱦᱚᱲ ᱠᱟᱱᱟ ᱠᱤᱱ, ᱥᱴᱤᱯᱷᱟᱱ ᱫᱟᱫᱟ ᱨᱮᱱ ᱥᱴᱟᱯ ᱠᱟᱱᱟ ᱠᱤᱱ ᱱᱩᱠᱤᱱ ᱫᱚ ᱯᱟᱥᱮᱡ᱾ ᱠᱟᱹᱢᱤ ᱨᱮ ᱢᱮᱱᱟᱜ ᱠᱤᱱᱟᱹ᱾ ᱟᱨ ᱟᱞᱮ ᱫᱚ ᱱᱚᱜᱼᱚᱭ ᱞᱮ ᱵᱚᱞᱚᱭᱮᱱᱟ ᱱᱤᱛᱚᱜ ᱜᱮ᱾ ᱦᱟᱱᱛᱮ ᱨᱤᱧ ᱤᱭᱟᱹ ᱞᱮᱱ ᱜᱮᱭᱟ, ᱴᱟᱣᱟᱨ ᱥᱮᱫ ᱨᱤᱧ ᱪᱟᱞᱟᱣ ᱞᱮᱱ ᱛᱟᱦᱮᱱᱟ, ᱦᱮᱸ᱾ ᱧᱮᱞ ᱛᱟᱵᱚᱱ ᱯᱮ, ᱥᱴᱩᱰᱤᱭᱳ ᱫᱚ ᱱᱚᱜᱼᱚ ᱱᱚᱝᱠᱟ ᱢᱮᱱᱟᱜ ᱠᱟᱫᱟ᱾ ᱥᱴᱩᱰᱤᱭᱳ ᱫᱚ ᱫᱤᱱᱟᱹᱢ ᱦᱤᱞᱳᱜ ᱜᱮ ᱱᱚᱰᱮ ᱠᱷᱩᱞᱟᱹᱣ ᱛᱟᱦᱮᱱ ᱠᱟᱱᱟ? ᱫᱤᱱᱟᱹᱢ ᱜᱮ, ᱥᱟᱱᱰᱮ ᱵᱟᱫ ᱠᱟᱛᱮ᱾ ᱥᱟᱱᱰᱮ ᱵᱟᱫ ᱠᱟᱛᱮ᱾ ᱟᱨ ᱴᱟᱭᱤᱢ ᱫᱚ? ᱴᱟᱭᱤᱢ 10 ᱠᱷᱚᱡ᱾ 10 ᱵᱟᱡᱮ ᱠᱷᱚᱡ? 10 ᱵᱟᱡᱮ ᱠᱷᱚᱡ ᱛᱤᱱᱟᱹᱜ ᱵᱟᱡᱮ ᱦᱟᱹᱵᱤᱡ? 10 ᱵᱟᱡᱮ ᱠᱷᱚᱡ 6 ᱵᱟᱡᱮ᱾ 6 ᱵᱟᱡᱮ᱾ ᱟᱪᱪᱷᱟ᱾ ᱟᱨ ᱮᱱᱛᱮᱫ ᱟᱭᱢᱟ ᱡᱟᱱᱠᱟᱨᱤ ᱢᱟ ᱵᱟᱞᱮ ᱵᱟᱲᱟᱭᱟ ᱱᱚᱸᱰᱮ ᱱᱚᱣᱟ ᱥᱴᱩᱰᱤᱭᱳ ᱨᱮᱭᱟᱜ ᱫᱚ, ᱮᱱᱛᱮᱫ ᱟᱞᱮ ᱫᱚ ᱥᱟᱺᱜᱤᱧ ᱠᱷᱚᱡ ᱞᱮ ᱦᱮᱡ ᱠᱟᱱᱟ, ᱦᱟᱹᱛᱤᱢᱟᱨᱟ᱾ ᱟᱪᱪᱷᱟ, ᱟᱪᱪᱷᱟ᱾ ᱢᱚᱦᱮᱥᱯᱩᱨ ᱦᱟᱹᱛᱤᱢᱟᱨᱟ? ᱦᱮᱸ, ᱢᱚᱦᱮᱥᱯᱩᱨ ᱦᱟᱹᱛᱤᱢᱟᱨᱟ᱾ ᱟᱫᱚ ᱟᱹᱰᱤ ᱡᱷᱟᱹᱞ ᱠᱷᱚᱡ ᱜᱮᱞᱮ ᱦᱮᱡ ᱠᱟᱱᱟ ᱟᱨ ᱵᱟᱲᱟᱭ ᱡᱚᱝ ᱨᱮᱭᱟᱜ ᱵᱚᱞᱮ ᱦᱟᱸᱜ, ᱩᱱᱟᱹᱜ ᱡᱷᱟᱹᱞ ᱠᱷᱚᱡ ᱢᱮᱱᱞᱮ ᱚᱲᱟᱜ ᱦᱚᱸ ᱵᱟᱞᱮ ᱧᱮᱞ ᱠᱟᱫᱟ ᱟᱨ ᱮᱱᱛᱮᱫ ᱟᱨ ᱞᱮ ᱠᱩᱥᱤᱭᱟᱜ ᱠᱟᱱᱟ ᱥᱮᱨᱮᱧ ᱠᱚ ᱟᱨ ᱱᱚᱸᱰᱮᱱᱟᱜ ᱢᱤᱭᱩᱡᱤᱠ ᱜᱮ ᱟᱹᱰᱤ ᱟᱸᱴ ᱞᱮ ᱠᱩᱥᱤᱭᱟᱜ ᱠᱟᱱᱟ᱾ ᱚᱱᱟ ᱛᱮᱞᱮ ᱢᱮᱱᱫᱟ ᱛᱷᱚᱲᱟ ᱚᱸᱰᱮᱱᱟᱜ ᱵᱟᱲᱟᱭ ᱡᱚᱝ ᱠᱟᱛᱷᱟ ᱵᱚᱞᱮ, ᱪᱮᱫ ᱞᱮᱠᱟ ᱯᱷᱤᱥ ᱥᱮ ᱪᱮᱫ ᱞᱮᱠᱟ ᱠᱷᱚᱨᱪᱟ ᱵᱚᱨᱪᱟ ᱨᱮᱭᱟᱜ᱾ ᱢᱚᱰᱟᱨᱱ ᱫᱚ 6000, ᱴᱷᱤᱠ ᱜᱮᱭᱟ? ᱢᱚᱰᱟᱨᱱ ᱫᱚ 6000᱾ ᱟᱨ ᱫᱚᱝ ᱫᱚ? ᱴᱨᱮᱰᱤᱥᱚᱱᱟᱞ ᱫᱚ 5000᱾ ᱴᱨᱮᱰᱤᱥᱚᱱᱟᱞ ᱫᱚ 5000᱾ ᱟᱨ ᱚᱠᱟ ᱥᱮᱢᱤ ᱴᱨᱮᱰᱤᱥᱚᱱᱟᱞ ᱢᱮᱱᱟᱜᱼᱟ ᱛᱚ, ᱢᱤᱠᱥ ᱢᱚᱰᱟᱨᱱ ᱯᱞᱟᱥ ᱴᱨᱮᱰᱤᱥᱚᱱᱟᱞ᱾ ᱟᱪᱪᱷᱟ᱾ ᱚᱱᱟ ᱦᱚᱸ 6000᱾ ᱚᱱᱟ ᱦᱚᱸ 6000᱾ ᱟᱪᱪᱷᱟ, ᱴᱷᱤᱠ ᱜᱮᱭᱟ᱾ ᱟᱞᱮ ᱫᱚ ᱮᱱᱛᱮᱫ ᱚᱠᱚᱭ ᱥᱟᱞᱟᱜ ᱞᱮ ᱠᱚᱱᱴᱮᱠᱴ ᱠᱟᱜ, ᱠᱚᱱᱴᱮᱠᱴ ᱦᱚᱸ ᱵᱟᱹᱱᱩᱜ ᱠᱚᱣᱟ, ᱚᱱᱟᱛᱮ ᱟᱞᱮ ᱜᱮ ᱠᱷᱩᱫ ᱞᱮ ᱦᱮᱡ ᱠᱟᱱᱟ ᱵᱟᱲᱟᱭ ᱡᱚᱝ ᱠᱟᱛᱷᱟ᱾ ᱧᱮᱞ ᱛᱟᱵᱚᱱ ᱯᱮ ᱵᱚᱭᱦᱟ ᱠᱚ, ᱱᱩᱭ ᱫᱚ ᱵᱚᱱᱤᱯᱷᱮᱥ ᱢᱩᱨᱢᱩ ᱫᱟᱫᱟ ᱠᱟᱱᱟᱭ, ᱟᱨ ᱱᱩᱭ ᱫᱚ ᱥᱴᱮᱯᱷᱟᱱ ᱫᱟᱫᱟ ᱨᱮᱱ ᱥᱴᱟᱯ ᱠᱟᱱᱟᱭ᱾ ᱧᱮᱞ, ᱟᱨ ᱱᱩᱭ ᱜᱮ ᱯᱟᱥᱮᱡ ᱱᱚᱰᱮ ᱱᱤᱭᱟᱹ ᱥᱴᱩᱰᱤᱭᱳ ᱨᱮᱭᱟᱜ ᱫᱚᱭ ᱥᱚᱧᱪᱟᱞᱚᱱ ᱫᱟ᱾ ᱟᱨ ᱱᱩᱭ ᱜᱮ ᱫᱩᱲᱩᱵ ᱠᱟᱱᱟ᱾ ᱥᱚᱢᱚᱭ ᱫᱚ 10 ᱵᱟᱡᱮ ᱠᱷᱚᱱ ᱟᱹᱭᱩᱵ 6 ᱵᱟᱡᱮ ᱦᱟᱹᱵᱤᱡ᱾ ᱟᱨ ᱟᱴᱷᱣᱟᱨ, ᱚᱠᱟ ᱫᱚ ᱨᱚᱵᱤᱵᱟᱨ ᱠᱚ ᱢᱮᱛᱟᱜ ᱠᱟᱱᱟ ᱦᱤᱱᱫᱤ ᱫᱚ, ᱟᱨ ᱤᱝᱞᱤᱥ ᱫᱚ ᱥᱟᱱᱰᱮ, ᱚᱱᱟ ᱵᱟᱫ ᱠᱟᱛᱮ ᱡᱚᱛᱚ ᱫᱤᱱ ᱱᱚᱰᱮ ᱡᱷᱤᱡ ᱜᱮ ᱛᱟᱦᱮᱱ ᱠᱟᱱᱟ᱾ ᱦᱮᱡ ᱫᱟᱲᱮᱭᱟᱜᱼᱟ ᱯᱮ ᱟᱨ ᱱᱚᱣᱟ ᱨᱮᱠᱚᱨᱰᱤᱝ ᱥᱴᱩᱰᱤᱭᱳ ᱨᱮᱯᱮ ᱥᱮᱨᱮᱧ ᱫᱟᱲᱮᱭᱟᱜᱼᱟ ᱟᱨ ᱟᱯᱱᱟᱨᱟᱜ ᱯᱟᱨᱯᱷᱚᱨᱢᱮᱱᱥ ᱚᱠᱟ ᱠᱟᱱᱟ ᱱᱚᱰᱮ ᱯᱮ ᱯᱨᱳᱜᱨᱟᱢ ᱯᱮ ᱠᱟᱨᱭᱟᱠᱨᱚᱢ ᱩᱫᱩᱜ ᱠᱟᱛᱮ ᱱᱚᱰᱮ ᱠᱷᱚᱡ ᱟᱯᱮ ᱯᱮ ᱥᱟᱯᱲᱟᱣ ᱫᱟᱲᱮᱭᱟᱜᱼᱟ, ᱛᱮᱭᱟᱨ ᱫᱟᱲᱮᱭᱟᱜᱼᱟ ᱯᱮ᱾ ᱧᱮᱞ ᱛᱟᱵᱚᱱ ᱯᱮ, ᱟᱹᱰᱤ ᱢᱚᱡᱽ ᱜᱮ᱾ ᱧᱮᱞ ᱛᱟᱵᱚᱱ ᱯᱮ, ᱚᱱᱟ ᱡᱟᱭᱜᱟ ᱨᱮᱠᱚ ᱥᱮᱨᱮᱧᱟ᱾ ᱧᱮᱞ ᱛᱟᱵᱚᱱ ᱯᱮ᱾ ᱧᱮᱞ ᱛᱟᱵᱚᱱ ᱯᱮ᱾ ᱧᱮᱞ ᱯᱮ ᱵᱚᱭᱦᱟ ᱠᱚ, ᱵᱷᱤᱛᱨᱤ ᱥᱮᱫ ᱫᱚ ᱮᱱᱛᱮᱫ ᱪᱤᱠᱟᱢ ᱵᱚᱞᱚᱜᱼᱟ? ᱟᱞᱮ ᱦᱚᱸ ᱯᱮᱲᱟ ᱦᱚᱲ ᱢᱟᱞᱮ ᱵᱟᱝ ᱠᱟᱱᱟ, ᱴᱷᱤᱠ ᱜᱮᱭᱟ᱾ ᱟᱨ ᱠᱷᱟᱥ ᱯᱮᱲᱟ ᱦᱚᱲ ᱢᱟᱞᱮ ᱵᱟᱝ ᱠᱟᱱᱟ, ᱟᱫᱚ ᱟᱯᱱᱟᱨᱟᱜ ᱠᱟᱹᱢᱤ ᱞᱟᱹᱜᱤᱫ ᱞᱮ ᱦᱮᱡ ᱞᱮᱱᱟ᱾ ᱟᱨ ᱧᱮᱞ ᱛᱟᱵᱚᱱ ᱯᱮ, ᱚᱱᱟ ᱪᱮᱛᱟᱱ ᱥᱮᱫ ᱪᱟᱞᱟᱣ ᱮᱱᱟ ᱨᱩᱢ᱾ ᱟᱨ ᱱᱚᱜᱼᱚᱭ ᱧᱮᱞ ᱛᱟᱵᱚᱱ ᱯᱮ, ᱛᱷᱚᱲᱟ ᱜᱟᱱ ᱡᱷᱟᱞᱟᱠ ᱤᱧ ᱩᱫᱩᱜ ᱟᱯᱮ ᱠᱟᱱᱟ ᱵᱷᱤᱛᱨᱤ ᱠᱷᱚᱡ ᱥᱴᱮᱯᱷᱟᱱ ᱫᱟᱫᱟ ᱚᱲᱟᱜ᱾ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱢᱮᱱᱟᱜ ᱛᱟᱭᱟ᱾ हेलो दोस्तों, आप लोगों को वीडियो कैसा लगा? उम्मीद करता हूँ आप लोगों को वीडियो अच्छा लगा होगा। अगर अच्छा लगा हो तो एक लाइक, एक कमेंट जरूर कीजिएगा। और जो भी इस चैनल में नया आ रहे हैं, चैनल को सब्सक्राइब करते जाइएगा, ताकि जब भी मैं वीडियो अपलोड करूँ, नोटिफिकेशन सबसे पहले आप तक पहुँचे देखने के लिए। तब तक के लिए thanks, good bye, मिलते हैं नेक्स्ट वीडियो में।